ᱮᱛᱚᱦᱚᱵ ᱠᱷᱚᱱ ᱥᱟᱨᱱᱟ ᱫᱷᱚᱨᱚᱢ ᱨᱮᱱᱟᱜ ᱮᱴᱮᱫ ᱮᱥᱮᱫ ᱟᱠᱟᱱ ᱡᱷᱟᱹᱱᱴᱤ᱾ ᱵᱟᱭᱟᱨ ᱠᱟᱰᱟ ᱞᱮᱠᱟ ᱜᱚᱦᱟᱲ ᱯᱟᱨᱚᱢ ᱠᱟᱛᱮ, ᱥᱚᱢᱟᱡᱽ ᱨᱮᱱᱟᱜ ᱥᱤᱢᱟᱹ ᱞᱮᱵᱮᱫ ᱛᱟᱲᱟᱢ ᱯᱟᱨᱚᱢ ᱠᱟᱛᱮ ᱡᱟᱦᱟᱸᱭ ᱠᱚᱠᱚ ᱪᱟᱞᱟᱣ ᱟᱠᱟᱱᱟ, ᱟᱨ ᱵᱟᱝᱢᱟ ᱱᱤᱛᱚᱜ ᱡᱟᱦᱟᱸᱭ ᱠᱚ ᱪᱟᱞᱟᱜ ᱥᱟᱱᱟᱭᱮᱫ ᱠᱚᱣᱟ, ᱛᱮᱦᱮᱧ ᱩᱱᱠᱩ ᱜᱮ ᱥᱮᱱ ᱡᱟᱞᱟᱫ ᱱᱟᱣᱟ ᱫᱷᱚᱨᱚᱢ ᱨᱮᱱᱟᱜ ᱡᱷᱟᱹᱱᱴᱤ ᱡᱟᱸᱜᱮ ᱨᱮ ᱡᱟᱯᱟᱜ ᱠᱟᱛᱮ ᱩᱱᱠᱩ ᱜᱮ ᱠᱩᱠᱞᱤ ᱠᱚ ᱨᱟᱠᱟᱵᱮᱜᱼᱟ᱾ ᱟᱨ ᱢᱤᱫ ᱫᱷᱚᱨᱚᱢ ᱠᱷᱚᱱ ᱟᱨ ᱢᱤᱫ ᱫᱷᱚᱨᱚᱢ ᱥᱮᱱ ᱟᱠᱟᱱ ᱢᱟᱱᱣᱟ ᱞᱟᱹᱜᱤᱫ ᱛᱮᱦᱚᱸ ᱢᱟᱹᱡᱷᱤ ᱯᱟᱨᱜᱟᱱᱟ ᱠᱚᱠᱚ ᱫᱟᱹᱭ ᱫᱟᱭᱤᱛᱛᱚ ᱠᱟᱱᱟ ᱢᱮᱱᱛᱮ ᱟᱠᱚ ᱠᱚ ᱢᱮᱱᱮᱜᱼᱟ᱾ ᱟᱨ ᱢᱟᱹᱡᱷᱤ ᱯᱟᱨᱜᱟᱱᱟ ᱠᱚᱣᱟᱜ ᱜᱮ ᱫᱩᱥᱤ ᱫᱚᱥ ᱧᱟᱢᱚᱜ ᱠᱟᱱᱟ ᱢᱮᱱᱛᱮ ᱥᱟᱱᱟᱢ ᱠᱚᱠᱚ ᱢᱮᱱᱮᱜᱼᱟ᱾ ᱡᱟᱦᱟᱸᱭ ᱜᱮ ᱡᱟᱦᱟᱸ ᱛᱤᱱᱟᱹᱜ ᱠᱚ ᱢᱮᱱ ᱨᱮᱦᱚᱸ ᱟᱨ ᱠᱚ ᱨᱚᱲ ᱨᱮᱦᱚᱸ, ᱛᱚᱵᱮ ᱤᱧ ᱫᱚ ᱵᱟᱹᱧ ᱯᱟᱹᱛᱭᱟᱹᱜᱼᱟ, ᱤᱧ ᱫᱚ ᱵᱟᱹᱧ ᱥᱟᱹᱨᱤᱜᱼᱟ, ᱤᱧ ᱫᱚ ᱵᱟᱹᱧ ᱯᱟᱹᱛᱭᱟᱹᱜᱼᱟ᱾ ᱵᱟᱲᱟᱭᱟᱯᱮ ᱪᱤᱠᱟᱹᱛᱮ? ᱛᱚᱵᱮ ᱵᱟᱲᱟᱭᱟᱯᱮ ᱪᱤᱠᱟᱹᱛᱮ? ᱡᱟᱱᱟᱢ ᱟᱭᱳ, ᱡᱟᱱᱟᱢ ᱵᱟᱵᱟ ᱫᱚ ᱨᱮᱸᱜᱮᱡ ᱨᱮᱦᱚᱸ ᱠᱤᱱ, ᱚᱨᱮᱡ ᱨᱮᱦᱚᱸ ᱠᱤᱱ, ᱱᱤᱫᱷᱟᱹᱱ ᱨᱮᱦᱚᱸ ᱠᱤᱱ, ᱱᱟᱪᱟᱨ ᱨᱮᱦᱚᱸ ᱠᱤᱱ, ᱟᱭᱳ ᱫᱚ ᱟᱭᱳ ᱜᱮ ᱟᱨ ᱵᱟᱵᱟ ᱦᱚᱸ ᱵᱟᱵᱟ ᱜᱮ᱾ ᱡᱟᱱᱟᱢ ᱟᱭᱳ ᱟᱨ ᱡᱟᱱᱟᱢ ᱵᱟᱵᱟ ᱫᱚ ᱟᱜᱟᱢ ᱫᱤᱱ ᱨᱮᱱᱟᱜ ᱠᱟᱛᱷᱟ ᱠᱚ ᱩᱭᱦᱟᱹᱨ ᱠᱟᱛᱮ ᱦᱚᱯᱚᱱ ᱠᱚ ᱦᱟᱨᱟ ᱡᱚᱝᱟ᱾ ᱢᱮᱱᱠᱷᱟᱱ ᱩᱱᱤ ᱦᱚᱯᱚᱱ ᱟᱡᱟᱜ ᱚᱠᱛᱚ ᱩᱢᱮᱨ ᱦᱩᱭᱮᱱ ᱠᱷᱟᱱ, ᱡᱩᱨᱤ ᱡᱚᱛᱟᱭ ᱧᱟᱢᱟᱱ ᱠᱷᱟᱱ, ᱮᱨᱟᱭ ᱧᱟᱢᱟᱱ ᱠᱷᱟᱱ, ᱟᱡᱤᱡ ᱮᱨᱟᱦᱟᱜ ᱮᱲᱮ ᱦᱮᱲᱮᱢ ᱥᱤᱵᱤᱞ ᱥᱤᱠᱷᱟᱹᱣ ᱠᱟᱛᱷᱟ ᱛᱮ ᱪᱟᱞᱟᱣ ᱠᱟᱛᱮ, ᱟᱜᱟᱢ ᱱᱟᱜᱟᱢ ᱫᱟᱲᱮ ᱩᱭᱦᱟᱹᱨ ᱠᱟᱛᱮ ᱦᱩᱰᱤᱧ ᱦᱩᱰᱤᱧ ᱠᱷᱚᱱ ᱠᱤᱱ ᱦᱟᱨᱟ ᱵᱩᱨᱩ ᱠᱟᱭᱟ᱾ ᱢᱮᱱᱠᱷᱟᱱ ᱩᱱᱠᱤᱱ ᱟᱭᱳᱼᱵᱟᱵᱟ ᱮᱨᱮᱲ ᱵᱟᱹᱜᱤ ᱠᱟᱛᱮ ᱱᱟᱹᱭᱦᱟᱹᱨ ᱨᱮᱱᱟᱜ ᱡᱚᱢ ᱪᱟᱠᱷᱟ ᱥᱤᱵᱤᱞ ᱥᱩᱠ ᱛᱮ ᱡᱟᱱᱟᱢ ᱚᱲᱟᱜ ᱠᱷᱚᱱ ᱱᱟᱹᱭᱦᱟᱹᱨ ᱜᱮ ᱵᱮᱥᱟ ᱢᱮᱱᱛᱮ ᱢᱚᱱᱮ ᱠᱟᱛᱮ ᱛᱤᱱᱟᱹᱜ ᱜᱟᱱ ᱵᱚᱭᱦᱟ ᱠᱚᱪᱚ ᱠᱚ ᱥᱮᱱ ᱟᱠᱟᱱᱟ ᱟᱨ ᱢᱮᱱᱟᱜ ᱠᱚᱣᱟ ᱱᱟᱹᱭᱦᱟᱹᱨ ᱨᱮ᱾ ᱟᱨ ᱱᱤᱛᱚᱜ ᱫᱚ ᱱᱟᱹᱭᱦᱟᱹᱨ ᱨᱮ ᱪᱮ ᱱᱟᱣᱟ ᱥᱮᱱ ᱜᱷᱟᱨᱚᱸᱡᱽ ᱨᱮ ᱦᱮᱲᱮᱢ ᱥᱤᱵᱤᱞᱟᱜ ᱫᱚᱠᱚ ᱡᱚᱢ ᱪᱟᱵᱟ ᱟᱠᱟᱜᱼᱟ᱾ ᱱᱤᱛᱚᱜ ᱫᱚ ᱦᱮᱣᱮᱨ ᱠᱟᱥᱟᱦᱟᱜ ᱜᱮ ᱥᱟᱨᱮᱡ ᱟᱠᱟᱱᱟ᱾ ᱟᱨ ᱥᱮᱴᱮᱨ ᱟᱠᱟᱱᱟ᱾ ᱚᱱᱟ ᱦᱮᱣᱮᱨ ᱠᱟᱥᱟᱦᱟᱜ ᱥᱟᱨᱟ ᱜᱷᱟᱱᱮ ᱢᱟ ᱵᱟᱭ ᱩᱫᱩᱜᱚᱜ ᱠᱟᱱᱟ, ᱵᱟᱭ ᱡᱚᱢ ᱥᱟᱱᱟ ᱠᱟᱱᱟ᱾ ᱚᱱᱟ ᱢᱮᱱᱛᱮᱜᱮ ᱡᱟᱱᱟᱢ ᱟᱭᱳ ᱵᱟᱵᱟᱦᱟᱜ ᱢᱤᱫ ᱪᱩᱯᱩᱫ ᱠᱩᱲᱟᱹᱣ ᱠᱮᱪᱟᱜ ᱦᱟᱹᱴᱤᱧ ᱡᱚᱢᱟᱜ, ᱥᱮᱫᱟᱭ ᱟᱹᱫᱷᱩᱲ ᱫᱩᱞᱟᱹᱲ, ᱢᱟᱨᱮ ᱨᱟᱹᱯᱩᱫ ᱜᱷᱟᱨᱚᱸᱡᱽ, ᱡᱟᱱᱟᱢ ᱚᱲᱟᱜ ᱩᱭᱦᱟᱹᱨ ᱦᱤᱡᱩᱜ ᱠᱟᱱᱟ᱾ ᱚᱱᱠᱟᱜᱮ, ᱴᱷᱤᱠ ᱚᱱᱠᱟᱜᱮ ᱟᱵᱚ ᱫᱷᱚᱨᱚᱢ ᱠᱷᱚᱱ ᱮᱴᱟᱜ ᱫᱷᱚᱨᱚᱢ ᱛᱮ ᱥᱮᱱ ᱟᱠᱟᱱ ᱦᱚᱲᱟᱜ ᱦᱚᱸ ᱚᱱᱟ ᱦᱟᱞᱚᱛ, ᱚᱱᱟ ᱚᱵᱚᱥᱛᱟ ᱦᱩᱭ ᱟᱠᱟᱱᱟ᱾ ᱡᱚᱛᱚᱣᱟᱜ ᱵᱟᱲᱟᱭ ᱠᱟᱛᱮ ᱨᱮᱦᱚᱸ, ᱡᱚᱛᱚᱣᱟᱜ ᱥᱟᱱᱟᱢ ᱵᱩᱡᱷᱟᱹᱣ ᱠᱟᱛᱮ ᱨᱮᱦᱚᱸ, ᱩᱱᱠᱩ ᱦᱚᱲᱟᱜ ᱠᱟᱭᱫᱟ ᱠᱟᱛᱷᱟ ᱛᱮ ᱠᱩᱠᱞᱤ ᱨᱟᱠᱟᱵ ᱠᱟᱱᱟ᱾ ᱦᱚᱸ, ᱠᱩᱠᱞᱤ ᱨᱟᱠᱟᱵ ᱠᱟᱱᱟ᱾ ᱢᱤᱫ ᱫᱷᱚᱨᱚᱢ ᱠᱷᱚᱱ ᱟᱨ ᱢᱤᱫ ᱮᱴᱟᱜ ᱫᱷᱚᱨᱚᱢ ᱛᱮ ᱪᱟᱞᱟᱣ ᱟᱠᱟᱱ ᱦᱚᱲ ᱞᱟᱹᱜᱤᱫ ᱛᱮᱫᱚ ᱢᱟᱹᱡᱷᱤ ᱯᱟᱨᱜᱟᱱᱟ ᱜᱮ ᱫᱟᱹᱭ ᱫᱟᱭᱤᱛᱛᱚ ᱫᱩᱥᱤ ᱠᱟᱱᱟ ᱠᱚ ᱢᱮᱱᱛᱮ ᱥᱟᱱᱟᱢ ᱠᱚᱠᱚ ᱢᱮᱱᱮᱜᱼᱟ᱾ ᱢᱮᱱᱠᱷᱟᱱ ᱡᱟᱦᱟᱸᱭ ᱜᱮ, ᱡᱟᱦᱟᱸᱭ ᱠᱚ ᱡᱟᱦᱟᱸ ᱛᱤᱱᱟᱹᱜ ᱠᱚ ᱢᱮᱱ ᱨᱮᱦᱚᱸ, ᱡᱟᱦᱟᱸ ᱛᱤᱱᱟᱹᱜ ᱠᱚ ᱨᱚᱲ ᱨᱮᱦᱚᱸ, ᱤᱧ ᱫᱚ ᱱᱟᱥᱮ ᱦᱚᱸ ᱵᱟᱹᱧ ᱯᱟᱹᱛᱭᱟᱹᱜᱼᱟ ᱟᱨ ᱱᱟᱥᱮ ᱦᱚᱸ ᱵᱟᱹᱧ ᱥᱟᱹᱨᱤᱜᱼᱟ᱾ ᱡᱟᱱᱟᱢ ᱚᱲᱟᱜ ᱨᱤᱱᱤᱡ ᱡᱟᱱᱟᱢ ᱦᱚᱯᱚᱱ ᱟᱭᱳᱼᱵᱟᱵᱟ ᱵᱟᱹᱜᱤ ᱠᱟᱛᱮ ᱵᱩᱠᱟᱹ ᱛᱚᱯᱟ ᱟᱠᱟᱱ ᱟᱡᱟᱜ ᱡᱟᱱᱟᱢ ᱚᱲᱟᱜ ᱦᱤᱲᱤᱧ ᱥᱟᱹᱨᱤ ᱠᱟᱛᱮ ᱱᱟᱹᱭᱦᱟᱹᱨᱮ ᱪᱟᱞᱟᱣ ᱮᱱᱟ ᱮᱨᱟᱦᱟᱜ ᱠᱟᱛᱷᱟ ᱛᱮ᱾ ᱚᱱᱟ ᱦᱚᱸ ᱪᱮᱫ ᱟᱭᱳᱼᱵᱟᱵᱟᱦᱟᱜ ᱜᱟᱹᱞᱛᱤ, ᱟᱭᱳᱼᱵᱟᱵᱟᱦᱟᱜ ᱫᱳᱥ? ᱥᱟᱨᱱᱟ ᱫᱷᱚᱨᱚᱢ ᱨᱮ ᱵᱟᱝᱠᱚ ᱥᱟᱦᱚᱵ ᱞᱮᱱᱟ, ᱮᱴᱟᱜ ᱫᱷᱚᱨᱚᱢ ᱛᱮᱠᱚ ᱪᱟᱞᱟᱣ ᱮᱱᱟ, ᱮᱴᱟᱜ ᱫᱷᱚᱨᱚᱢ ᱨᱮᱠᱚ ᱥᱮᱱ ᱡᱟᱞᱟᱫ ᱮᱱᱟ᱾ ᱱᱚᱣᱟ ᱨᱮᱱᱟᱜ ᱫᱟᱭᱤᱛᱛᱚ ᱦᱚᱸ ᱪᱮᱫ ᱢᱟᱹᱡᱷᱤ ᱯᱟᱨᱜᱟᱱᱟ? ᱜᱟᱹᱞᱛᱤ ᱫᱩᱥᱤ ᱦᱚᱸ ᱪᱮᱫ ᱢᱟᱹᱡᱷᱤ ᱯᱟᱨᱜᱟᱱᱟᱦᱟᱜ ᱜᱮ? ᱩᱱᱟᱹᱜ ᱟᱞᱜᱟ ᱩᱭᱦᱟᱹᱨ ᱦᱚᱸ ᱵᱟᱝ ᱠᱟᱱᱟ ᱡᱮ ᱛᱮᱦᱮᱧ ᱢᱟᱹᱡᱷᱤ ᱯᱟᱨᱜᱟᱱᱟ ᱫᱩᱥᱤ ᱫᱟᱹᱭᱨᱮᱢ ᱯᱨᱚᱢᱟᱬ ᱜᱚᱫᱮᱭᱟ ᱢᱮᱱᱛᱮ᱾ ᱱᱤᱡᱮᱨ ᱡᱟᱱᱟᱢ ᱚᱲᱟᱜ ᱠᱷᱚᱱ ᱡᱟᱦᱟᱸᱭ ᱦᱚᱯᱚᱱ ᱮᱨᱟ ᱴᱷᱮᱱᱮ ᱟᱺᱜᱤᱨ ᱚᱪᱚᱭᱮᱱᱟ ᱱᱟᱹᱭᱦᱟᱹᱨ ᱛᱮ, ᱩᱱᱤᱭᱟᱜ ᱜᱮ ᱫᱚᱥ᱾ ᱡᱟᱦᱟᱸᱭ ᱡᱟᱱᱟᱢ ᱦᱚᱯᱚᱱ ᱵᱩᱠᱟᱹ ᱛᱚᱯᱟ ᱚᱲᱟᱜ ᱮ ᱵᱟᱹᱜᱤᱭᱟᱫᱼᱟ, ᱱᱟᱹᱭᱦᱟᱹᱨ ᱛᱮ ᱪᱟᱞᱟᱣ ᱮᱱᱟᱭ, ᱩᱱᱤ ᱦᱚᱯᱚᱱᱟᱜ ᱜᱮ ᱫᱚᱥ᱾ ᱚᱱᱠᱟᱜᱮ, ᱴᱷᱤᱠ ᱚᱱᱠᱟᱜᱮ, ᱡᱟᱦᱟᱸᱭ ᱫᱷᱚᱨᱚᱢ ᱛᱟᱦᱮᱱ ᱛᱩᱞᱩᱡ ᱡᱟᱦᱟᱸᱭ ᱫᱷᱚᱨᱚᱢ ᱥᱟᱶᱨᱮ ᱛᱟᱦᱮᱱ ᱛᱩᱞᱩᱡ ᱫᱷᱚᱨᱚᱢᱮ ᱵᱚᱫᱚᱞ ᱠᱮᱜᱼᱟ, ᱮᱴᱟᱜ ᱫᱷᱚᱨᱚᱢ ᱛᱮ ᱥᱮᱱ ᱮᱱᱟᱭ, ᱩᱱᱤᱭᱟᱜ ᱜᱮ ᱫᱚᱥ, ᱩᱱᱤᱭᱟᱜ ᱜᱮ ᱜᱟᱹᱞᱛᱤ᱾ ᱦᱚᱸ, ᱩᱱᱤᱭᱟᱜ ᱜᱮ ᱜᱟᱹᱞᱛᱤ᱾ ᱤᱧᱟᱹᱜ ᱱᱚᱣᱟ ᱚᱱᱛᱚᱨ ᱢᱚᱱᱮᱛᱮ ᱱᱚᱣᱟ ᱜᱮ ᱤᱧᱟᱹᱜ ᱯᱨᱚᱢᱟᱱ, ᱱᱚᱣᱟ ᱜᱮ ᱤᱧᱟᱹᱜ ᱥᱟᱹᱨᱤ ᱠᱟᱛᱷᱟ, ᱱᱚᱣᱟ ᱜᱮ ᱤᱧᱟᱹᱜ ᱚᱱᱛᱚᱨ ᱨᱮᱱᱟᱜ ᱠᱟᱛᱷᱟ᱾ ᱛᱚᱵᱮ ᱯᱨᱚᱢᱟᱱ ᱧᱟᱢ ᱠᱟᱛᱮ ᱨᱮᱦᱚᱸ, ᱡᱚᱛᱚᱣᱟᱜ ᱵᱟᱰᱟᱭ ᱠᱟᱛᱮ ᱨᱮᱦᱚᱸ, ᱴᱷᱤᱠᱟᱹᱭᱮᱭᱟ ᱵᱚ, ᱴᱷᱤᱠᱟᱹ ᱠᱟᱭᱟ ᱵᱚ, ᱥᱚᱡᱚᱜ ᱟᱵᱚ, ᱥᱟᱯᱲᱟᱣ ᱟᱵᱚ, ᱟᱵᱚ ᱱᱤᱡᱮ ᱱᱤᱡᱮᱛᱮ ᱥᱟᱢᱵᱲᱟᱣ ᱟᱵᱚ᱾ ᱫᱮᱵᱚ ᱫᱟᱨᱟᱢᱮᱭᱟ, ᱫᱮᱵᱚ ᱟᱠᱚᱴᱮᱭᱟ, ᱵᱟᱝᱠᱷᱟᱱ, ᱟᱨ ᱵᱟᱝᱠᱷᱟᱱ ᱥᱚᱢᱟᱡᱽ ᱠᱷᱚᱱᱮ ᱜᱚᱦᱟᱲ ᱥᱟᱰᱟᱝ ᱩᱛᱟᱹᱨ ᱵᱚᱱᱟ᱾ ᱥᱟᱱᱟᱢ ᱠᱚᱵᱚ ᱡᱩᱢᱤᱫᱚᱜᱼᱟ, ᱥᱟᱱᱟᱢ ᱠᱚᱵᱚ ᱡᱩᱢᱤᱫᱚᱜᱼᱟ᱾ ᱥᱟᱱᱟᱢ ᱠᱚ ᱡᱩᱢᱤᱫ ᱠᱟᱛᱮ, ᱛᱤ ᱛᱤ ᱥᱟᱯᱟᱵ ᱠᱟᱛᱮ ᱫᱮᱵᱚᱱ ᱮᱥᱮᱫ ᱟᱠᱚᱴᱮᱭᱟ, ᱫᱮᱵᱚᱱ ᱮᱥᱮᱫ ᱟᱠᱚᱴᱮᱭᱟ᱾ ᱜᱩᱨᱩ ᱵᱟᱵᱟ ᱠᱚᱣᱟᱜ ᱮᱨ ᱚᱢᱚᱱ ᱤᱛᱟᱹ ᱫᱮᱵᱚᱱ ᱨᱚᱦᱚᱭ ᱜᱮᱭᱟ, ᱫᱮᱵᱚᱱ ᱨᱚᱦᱚᱭ ᱜᱮᱭᱟ᱾ ᱰᱟᱸᱰᱚᱢ ᱵᱟᱨᱚᱱ ᱨᱩᱢᱩᱜ ᱦᱟᱺᱰᱤ ᱵᱚᱸᱜᱟ ᱢᱟᱨᱮ ᱩᱭᱦᱟᱹᱨ ᱵᱤᱪᱟᱹᱨ ᱫᱮᱵᱚᱱ ᱫᱚᱦᱚᱭ ᱜᱮᱭᱟ, ᱫᱮᱵᱚᱱ ᱫᱚᱦᱚᱭ ᱜᱮᱭᱟ᱾ ᱥᱚᱡᱷᱮ ᱥᱟᱨᱡᱚᱢ ᱞᱮᱠᱟᱱ ᱩᱥᱩᱞ ᱥᱟᱨᱱᱟ ᱫᱷᱚᱨᱚᱢ ᱪᱷᱩᱴᱟᱹᱣ ᱟᱠᱟᱱᱟ ᱠᱚ ᱵᱟᱹᱭᱨᱤ ᱞᱟᱛᱟᱨ ᱞᱟᱹᱜᱤᱫ᱾ ᱥᱚᱡᱷᱮ ᱥᱟᱨᱡᱚᱢ ᱞᱮᱠᱟᱱ ᱩᱥᱩᱞ ᱥᱟᱨᱱᱟ ᱫᱷᱚᱨᱚᱢ ᱪᱷᱩᱴᱟᱹᱣ ᱟᱠᱟᱱᱟ ᱠᱚ ᱵᱟᱹᱭᱨᱤ ᱞᱟᱛᱟᱨ ᱞᱟᱹᱜᱤᱫ᱾ ᱟᱥᱟ ᱥᱟᱞᱠᱷᱟᱱ ᱥᱮᱸᱜᱮᱞ ᱥᱟᱫᱚᱢ ᱠᱟᱢᱥᱟᱣ ᱟᱠᱟᱱᱟᱭ ᱥᱚᱢᱟᱡᱽ ᱟᱛᱟᱨ ᱞᱟᱹᱜᱤᱫ᱾ ᱟᱥᱟ ᱥᱟᱞᱠᱷᱟᱱ ᱥᱮᱸᱜᱮᱞ ᱥᱟᱫᱚᱢ ᱠᱟᱢᱥᱟᱣ ᱟᱠᱟᱱᱟᱭ ᱥᱚᱢᱟᱡᱽ ᱟᱛᱟᱨ ᱞᱟᱹᱜᱤᱫ᱾ ᱫᱮᱵᱚᱱ ᱢᱤᱫᱚᱜᱼᱟ, ᱫᱮᱵᱚᱱ ᱡᱩᱢᱤᱫᱚᱜᱼᱟ, ᱫᱮᱵᱚᱱ ᱥᱟᱯᱟᱵᱼᱟ ᱛᱤ ᱛᱤ᱾ ᱫᱮᱵᱚᱱ ᱢᱤᱫᱚᱜᱼᱟ, ᱫᱮᱵᱚᱱ ᱡᱩᱢᱤᱫᱚᱜᱼᱟ, ᱫᱮᱵᱚᱱ ᱥᱟᱯᱟᱵᱼᱟ ᱛᱤ ᱛᱤ᱾ ᱫᱮᱵᱚᱱ ᱮᱥᱮᱫ ᱮᱭᱟ, ᱫᱮᱵᱚᱱ ᱟᱠᱚᱴᱮᱭᱟ ᱱᱩᱭ ᱥᱟᱞᱠᱷᱟᱱ ᱟᱥᱟ ᱥᱮᱸᱜᱮᱞ ᱫᱚ᱾ ᱥᱟᱞᱠᱷᱟᱱ ᱟᱥᱟ ᱥᱮᱸᱜᱮᱞ ᱥᱟᱫᱚᱢ ᱫᱚ᱾